ᱡᱚᱭᱮᱱᱴ BDO ᱵᱤᱫᱟᱹᱭ ᱥᱟᱨᱦᱟᱣ ᱠᱚ ᱮᱢᱟᱫᱮᱭᱟ᱾ ᱵᱤᱫᱟᱹᱭ ᱥᱟᱨᱦᱟᱣ ᱠᱚ ᱮᱢ ᱪᱟᱞᱟᱫᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱡᱚᱭᱮᱱᱴ BDO ᱵᱤᱫᱟᱹᱭ ᱥᱟᱨᱦᱟᱣ ᱠᱚ ᱮᱢ ᱪᱟᱞᱟᱫᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱱᱰᱩᱣᱟ ᱢᱩᱞᱩᱠ ᱠᱷᱚᱱ᱾ ᱯᱟᱱᱰᱩᱣᱟ ᱢᱩᱞᱩᱠ ᱵᱤᱯᱩᱞ ᱦᱟᱸᱥᱫᱟᱣᱟᱜ ᱯᱟᱨᱜᱟᱱᱟᱣᱟᱜ ᱟᱹᱭᱩᱨ ᱥᱩᱛᱩᱜ ᱛᱮ ᱡᱚᱭᱮᱱᱴ BDO ᱵᱤᱫᱟᱹᱭ ᱥᱟᱨᱦᱟᱣ ᱠᱚ ᱮᱢ ᱪᱟᱞᱟᱫᱮᱭᱟ ᱥᱢᱟᱨᱚᱠ ᱞᱤᱯᱤ ᱛᱟᱞᱟᱛᱮ, ᱡᱟᱦᱟᱸ ᱫᱚ ᱫᱤᱥᱚᱜ ᱠᱟᱱᱟ ᱯᱟᱨᱜᱟᱱᱟ ᱠᱚ ᱢᱤᱫ ᱢᱤᱫ ᱥᱟᱥᱟᱝ ᱫᱟᱹᱲᱦᱤ ᱮᱢ ᱠᱟᱛᱮ ᱠᱚ ᱥᱟᱨᱦᱟᱣ ᱠᱚ ᱪᱟᱞᱟᱭ ᱠᱟᱱᱟ, ᱟᱨᱦᱚᱸ ᱥᱢᱟᱨᱚᱠ ᱞᱤᱯᱤ ᱮᱢ ᱪᱟᱞ ᱠᱟᱛᱮ ᱠᱚ ᱥᱟᱨᱦᱟᱣ᱾ ᱟᱨ ᱱᱤᱭᱟᱹ ᱠᱟᱹᱢᱤ ᱦᱚᱨᱟ ᱫᱚ ᱦᱩᱭᱱᱟ 22ᱥᱮ ᱮᱯᱨᱤᱞ 2022᱾ ᱥᱟᱱᱟᱢ ᱦᱚᱲ ᱜᱮ ᱥᱟᱨᱦᱟᱣ ᱠᱚ ᱮᱢ ᱪᱟᱞᱟᱫᱮᱭᱟ᱾ ᱱᱤᱛ ᱫᱚ ᱪᱮᱫ ᱠᱚ ᱥᱢᱟᱨᱚᱠ ᱞᱤᱯᱤ ᱨᱮ ᱪᱮᱫ ᱠᱚ ᱚᱞ ᱠᱟᱫᱟ ᱠᱚ, ᱚᱱᱟ ᱠᱚ ᱢᱤᱫ ᱛᱮ ᱢᱮᱱ ᱫᱟᱠᱚ᱾ ᱪᱚᱞᱚ ᱱᱤᱛ ᱫᱚ ᱠᱟᱹᱴᱤᱡ ᱵᱚᱱ ᱟᱸᱡᱚᱢ ᱞᱮᱜᱮ᱾ মাননীয় শ্রী শুভেন্দু দত্ত মহাশয়, যুগ্ম সমষ্টি উন্নয়ন আধিকারিক, কার্যকাল 28শে নভেম্বর 2018 এবং আজ 22/4/2022, পান্ডুয়া ব্লক, পান্ডুয়া। মান্য বরিষ্ঠ, আপনার অনবদ্য সুচিন্তিত গঠনমূলক চিন্তাভাবনায় পান্ডুয়া ব্লকে নানাবিধ কাজ সুষ্ঠুভাবে সম্পাদিত হয়েছে। আদিবাসী সাঁওতাল সম্প্রদায়ের প্রতি আপনার ভাবনা ও ভালোবাসা আমাদের উপকৃত করেছে। আপনাকে এই মানপত্র প্রদান করতে পেরে ভারত জাকাত মাঝি পারগানা মহল পান্ডুয়া মুলুক খুবই আনন্দিত। আমাদের আরাধ্য দেবতা মারাং বুরু ও জাহের আয়োর আশীর্বাদ আপনার কর্মজীবনে পাথেয় হোক, এই আশা রাখি। আপনার আগামী কর্মজীবনের জন্য আমাদের তরফে একরাশ শুভেচ্ছা রইল এবং আপনার আনন্দময় সুদীর্ঘ জীবন কামনা করি। অভিনন্দন সহকারে পান্ডুয়া মুলুক মাঝি পারগানা মহল, পান্ডুয়া। ᱥᱟᱹᱨᱤ ᱫᱷᱚᱨᱚᱢ ᱥᱟᱜᱟᱲ ᱜᱟᱹᱰᱤ, ᱥᱟᱹᱨᱤ ᱫᱷᱚᱨᱚᱢ ᱥᱟᱜᱟᱲ ᱜᱟᱹᱰᱤ ᱟᱲᱟᱜ ᱠᱮᱜᱼᱟ ᱠᱚ ᱯᱟᱱᱰᱩᱣᱟ ᱛᱷᱟᱱᱟ ᱨᱮᱱᱟᱝ, ᱦᱩᱜᱽᱞᱤ ᱯᱟᱱᱰᱩᱣᱟ ᱛᱷᱟᱱᱟ ᱨᱮᱱᱟᱝ ᱥᱤᱠᱨᱟ ᱪᱟᱯᱛᱟ ᱠᱷᱚᱱ, ᱡᱟᱦᱟᱸ ᱫᱚ ᱥᱮᱞᱮᱫ ᱠᱚ ᱛᱟᱦᱮᱸ ᱠᱟᱱᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱟᱥᱮᱠᱟ ᱯᱚᱥᱪᱤᱢ ᱵᱚᱝᱜᱚ᱾ ᱱᱩᱠᱩ ᱥᱟᱱᱟᱢ ᱠᱚ ᱢᱤᱫ ᱛᱮ ᱥᱟᱹᱨᱤ ᱫᱷᱚᱨᱚᱢ ᱥᱟᱜᱟᱲ ᱜᱟᱹᱰᱤ ᱠᱚ ᱟᱲᱟᱜ ᱠᱮᱜᱼᱟ ᱠᱚ 22ᱥᱮ ᱮᱯᱨᱤᱞ 2022, ᱡᱟᱦᱟᱸ ᱫᱚ ᱟᱭᱢᱟ ᱦᱚᱲ ᱥᱟᱸᱜᱮ ᱠᱟᱛᱮ ᱢᱟᱨᱟᱝ ᱢᱤᱫ ᱜᱟᱹᱰᱤ ᱨᱮ ᱢᱟᱭᱤᱠ ᱛᱚᱞ ᱠᱟᱛᱮ ᱯᱨᱚᱪᱟᱨ ᱠᱚ ᱮᱦᱚᱵ ᱠᱮᱫᱟ᱾ 2022 ᱥᱟᱞ ᱨᱮ ᱡᱟᱦᱟᱸ ᱜᱚᱱᱚᱱᱟ ᱦᱩᱭᱩᱜᱼᱟ, ᱚᱱᱟ ᱜᱚᱱᱚᱱᱟ ᱨᱮ ᱥᱟᱱᱟᱢ ᱥᱟᱱᱛᱟᱲ ᱟᱹᱫᱤᱵᱟᱹᱥᱤ ᱠᱚᱫᱚ ᱫᱷᱚᱨᱚᱢ ᱨᱮᱫᱚ ᱥᱟᱹᱨᱤ ᱫᱷᱚᱨᱚᱢ ᱚᱞ ᱢᱟᱵᱚᱱ, ᱚᱱᱟᱜᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱥᱮᱠᱟ ᱯᱚᱥᱪᱤᱢ ᱵᱚᱝᱜᱚ ᱢᱤᱫ ᱠᱟᱛᱮ ᱠᱚ ᱢᱮᱱ ᱠᱚ ᱮᱦᱚᱵ ᱠᱮᱫᱟ ᱥᱮ ᱯᱨᱚᱪᱟᱨ ᱠᱚ ᱮᱦᱚᱵ ᱟᱠᱟᱫᱟ᱾ ᱱᱤᱭᱟᱹ ᱞᱟᱦᱟ ᱨᱮᱦᱚᱸ ᱟᱭᱢᱟ ᱠᱚ ᱯᱨᱚᱪᱟᱨ ᱠᱟᱜᱼᱟ, ᱟᱨᱦᱚᱸ ᱠᱚ ᱯᱨᱚᱪᱟᱨ ᱫᱚᱦᱲᱟᱭᱮᱫᱟ ᱡᱮ ᱡᱚᱱᱚᱜᱚᱬᱚᱱᱟ ᱨᱮᱫᱚ ᱫᱷᱚᱨᱚᱢ ᱨᱮᱫᱚ ᱥᱟᱹᱨᱤ ᱫᱷᱚᱨᱚᱢ ᱵᱚᱱ ᱚᱞ ᱢᱟ ᱟᱨ ᱱᱤᱭᱟᱹ ᱫᱚ ᱠᱚᱞᱚᱢ ᱠᱳᱰ ᱡᱟᱛᱮ ᱵᱚᱱ ᱧᱟᱢ ᱢᱟ᱾ ᱥᱟᱱᱟᱢ ᱦᱚᱲ ᱢᱤᱫ ᱠᱟᱛᱮ ᱞᱟᱹᱲᱦᱟᱹᱭ ᱨᱮᱱᱟᱜ ᱱᱮᱦᱚᱨ ᱥᱮ ᱟᱨᱫᱟᱥ ᱠᱚ ᱫᱚᱦᱚ ᱠᱮᱫᱟ᱾